ᱫᱮᱞᱟ ᱵᱚᱱ ᱜᱟᱛᱮ ᱠᱚ, ᱛᱮᱦᱮᱧ ᱫᱚ ᱪᱮᱬᱮ ᱠᱚᱣᱟᱜ ᱧᱩᱛᱩᱢ ᱵᱚᱱ ᱵᱟᱲᱟᱭ ᱞᱮᱜᱮ᱾ ᱱᱩᱭ ᱫᱚ ᱢᱟᱨᱟᱜ, ᱟᱢ ᱟ ᱤᱨ ᱟ ᱚᱜ, ᱢᱟᱨᱟᱜ᱾ ᱤᱝᱨᱮᱡᱤ ᱛᱮᱫᱚ ᱱᱩᱭ ᱫᱚᱠᱚ ᱢᱮᱛᱟᱭᱟ ᱯᱤᱠᱚᱠ᱾ ᱱᱤᱛᱚᱜ ᱱᱩᱭ ᱧᱮᱞᱮ ᱛᱟᱵᱚᱱ ᱯᱮ, ᱟᱠ ᱟ ᱤᱦ ᱩ, ᱠᱟᱹᱦᱩ᱾ ᱱᱩᱭ ᱫᱚ ᱠᱟᱹᱦᱩ ᱠᱟᱱᱟᱭ, ᱤᱝᱨᱮᱡᱤ ᱛᱮᱫᱚ ᱱᱩᱭ ᱫᱚ ᱠᱨᱳ᱾ ᱱᱩᱭ ᱧᱮᱞᱮ ᱛᱟᱵᱚᱱ ᱯᱮ, ᱟᱠ ᱚ ᱢᱩ ᱴᱩᱰᱟᱹᱜ ᱚ, ᱠᱚᱸᱜ᱾ ᱱᱩᱭ ᱫᱚ ᱠᱚᱸᱜ ᱠᱟᱱᱟᱭ, ᱤᱝᱨᱮᱡᱤ ᱛᱮᱫᱚ ᱠᱨᱮᱱ᱾ ᱱᱤᱛᱚᱜ ᱱᱩᱭ ᱪᱤᱞᱤ ᱪᱮᱬᱮ ᱠᱟᱱᱟᱭ, ᱱᱩᱭ ᱵᱚᱱ ᱧᱮᱞᱮ ᱞᱮᱜᱮ᱾ ᱚᱞ ᱮ ᱚᱴ ᱟᱠ ᱟ, ᱞᱮᱴᱠᱟ᱾ ᱱᱩᱭ ᱫᱚ ᱞᱮᱴᱠᱟ ᱠᱟᱱᱟᱭ, ᱤᱝᱨᱮᱡᱤ ᱛᱮᱫᱚ ᱱᱩᱭ ᱫᱚ ᱱᱟᱭᱴᱤᱝᱜᱮᱞ᱾ ᱱᱩᱭ ᱪᱤᱞᱤ ᱪᱮᱬᱮ ᱠᱟᱱᱟᱭ? ᱱᱩᱭ ᱫᱚ ᱟᱠ ᱩ ᱮᱲ ᱤ ᱩᱫ, ᱠᱩᱲᱤᱫ᱾ ᱱᱩᱭ ᱫᱚ ᱠᱩᱲᱤᱫ ᱠᱟᱱᱟᱭ, ᱤᱝᱨᱮᱡᱤ ᱛᱮᱫᱚ ᱱᱩᱭ ᱫᱚ ᱤᱜᱚᱞ᱾ ᱱᱩᱭ ᱫᱚ ᱠᱟᱱᱟᱭ ᱟᱯ ᱟ ᱟᱡ ᱚᱦ ᱟ ᱮᱲ, ᱯᱟᱡᱷᱟᱲ᱾ ᱱᱩᱭ ᱫᱚ ᱯᱟᱡᱷᱟᱲ ᱠᱟᱱᱟᱭ, ᱤᱝᱨᱮᱡᱤ ᱛᱮᱫᱚ ᱱᱩᱭ ᱫᱚ ᱦᱚᱠ᱾ ᱱᱩᱭ ᱫᱚ ᱠᱟᱱᱟᱭ ᱟᱢ ᱤ ᱤᱨ ᱩ, ᱢᱤᱨᱩ᱾ ᱱᱩᱭ ᱫᱚ ᱢᱤᱨᱩ ᱪᱮᱬᱮ᱾ ᱱᱩᱭ ᱫᱚ ᱤᱝᱨᱮᱡᱤ ᱛᱮᱫᱚ ᱯᱮᱨᱚᱴ᱾ ᱱᱤᱛᱚᱜ ᱱᱩᱭ ᱵᱚᱱ ᱧᱮᱞᱮᱭᱟ, ᱚᱜ ᱤ ᱩᱫ ᱤ, ᱱᱩᱭ ᱫᱚ ᱜᱤᱫᱤ᱾ ᱜᱤᱫᱤ ᱠᱟᱱᱟᱭ, ᱤᱝᱨᱮᱡᱤ ᱛᱮᱫᱚ ᱱᱩᱭ ᱫᱚ ᱵᱷᱟᱞᱪᱟᱨ᱾ ᱱᱩᱭ ᱫᱚ ᱤᱥ ᱤ ᱟᱢ, ᱥᱤᱢ᱾ ᱱᱩᱭ ᱫᱚ ᱥᱤᱢ ᱠᱟᱱᱟᱭ, ᱤᱝᱞᱤᱥ ᱛᱮᱫᱚ ᱱᱩᱭ ᱫᱚ ᱦᱮᱱ᱾ ᱱᱤᱛᱚᱜ ᱱᱩᱭ ᱫᱚ ᱚ ᱮ ᱮᱰ ᱮ, ᱜᱮᱰᱮ᱾ ᱱᱩᱭ ᱫᱚ ᱜᱮᱰᱮ ᱠᱟᱱᱟᱭ, ᱤᱝᱞᱤᱥ ᱛᱮᱫᱚ ᱱᱩᱭ ᱫᱚ ᱰᱟᱠ᱾ ᱱᱤᱛᱚᱜ ᱵᱚᱱ ᱧᱮᱞᱮᱭᱟ, ᱱᱩᱭ ᱫᱚ ᱚ ᱚ ᱮ ᱟᱣ ᱮᱲ ᱟ, ᱜᱷᱮᱣᱲᱟ᱾ ᱱᱩᱭ ᱫᱚ ᱜᱷᱮᱣᱲᱟ ᱪᱮᱬᱮ ᱠᱟᱱᱟᱭ, ᱤᱝᱞᱤᱥ ᱛᱮᱫᱚ ᱱᱩᱭ ᱫᱚᱠᱚ ᱢᱮᱛᱟᱭᱟ ᱥᱯᱮᱨᱳ᱾ ᱱᱤᱛᱚᱜ ᱱᱩᱭ ᱵᱚᱱ ᱧᱮᱞᱮᱭᱟ, ᱮᱯᱷ ᱟ ᱟᱣ ᱤᱨ ᱟ, ᱯᱟᱣᱨᱟ᱾ ᱱᱩᱭ ᱫᱚ ᱯᱟᱣᱨᱟ ᱠᱟᱱᱟᱭ᱾ ᱤᱝᱞᱤᱥ ᱛᱮᱫᱚ ᱯᱤᱡᱤᱭᱚᱱ᱾ ᱱᱤᱛᱚᱜ ᱱᱩᱭ ᱵᱚᱱ ᱧᱮᱞᱮᱭᱟ, ᱱᱩᱭ ᱪᱤᱞᱤ ᱪᱮᱬᱮ ᱠᱟᱱᱟᱭ? ᱚᱵ ᱩ ᱮᱱ ᱤ, ᱵᱩᱱᱤ᱾ ᱤᱝᱞᱤᱥ ᱛᱮᱫᱚ ᱢᱟᱭᱱᱟ᱾ ᱱᱤᱛᱚᱜ ᱱᱩᱭ ᱪᱤᱞᱤ ᱪᱮᱬᱮ ᱠᱟᱱᱟᱭ ᱢᱟᱥᱮ ᱞᱟᱹᱭ ᱛᱟᱵᱚᱱ ᱯᱮ᱾ ᱱᱩᱭ ᱫᱚ ᱠᱟᱱᱟᱭ ᱮᱯᱷ ᱳ ᱚᱛ ᱟ ᱟᱢ, ᱯᱚᱛᱟᱢ᱾ ᱤᱝᱞᱤᱥ ᱛᱮᱫᱚ ᱱᱩᱭ ᱫᱚ ᱰᱟᱵᱷ᱾ ᱱᱩᱭ ᱫᱚ ᱠᱟᱱᱟᱭ ᱩᱪ ᱤ ᱚᱛ ᱤᱨ ᱤ, ᱪᱤᱛᱨᱤ᱾ ᱱᱩᱭ ᱫᱚ ᱪᱤᱛᱨᱤ ᱪᱮᱬᱮ ᱠᱟᱱᱟᱭ᱾ ᱤᱝᱞᱤᱥ ᱛᱮᱫᱚ ᱠᱚ ᱢᱮᱛᱟᱭᱟ ᱯᱟᱨᱴᱨᱤᱡᱽ᱾ ᱱᱩᱭ ᱫᱚ ᱟᱠ ᱚ ᱟᱠ ᱚ ᱤᱨ, ᱠᱚᱠᱚᱨ᱾ ᱱᱩᱭ ᱫᱚ ᱠᱚᱠᱚᱨ ᱠᱟᱱᱟᱭ᱾ ᱤᱝᱞᱤᱥ ᱛᱮᱫᱚ ᱟᱣᱩᱞ᱾ ᱱᱩᱭ ᱫᱚ ᱟᱠ ᱩ ᱩᱭ ᱚᱞ ᱤ, ᱠᱩᱭᱞᱤ ᱪᱮᱬᱮ᱾ ᱱᱩᱭ ᱫᱚ ᱠᱩᱭᱞᱤ᱾ ᱤᱝᱞᱤᱥ ᱛᱮᱫᱚ ᱠᱟᱠᱩ᱾ ᱱᱩᱭ ᱪᱤᱞᱤ ᱠᱟᱱᱟᱭ? ᱱᱩᱭ ᱫᱚ ᱠᱟᱱᱟᱭ ᱟᱠ ᱤ ᱟᱠ ᱤ ᱤᱨ, ᱠᱤᱠᱤᱨ᱾ ᱱᱩᱭ ᱫᱚ ᱠᱤᱠᱤᱨ ᱪᱮᱬᱮ ᱠᱟᱱᱟᱭ᱾ ᱤᱝᱞᱤᱥ ᱛᱮᱫᱚ ᱠᱚ ᱢᱮᱛᱟᱭᱟ ᱠᱤᱝᱯᱷᱤᱥᱟᱨ᱾ ᱢᱟ ᱛᱟᱦᱞᱮ ᱜᱟᱛᱮ ᱠᱚ, ᱱᱚᱣᱟ ᱪᱮᱱᱮᱞ ᱨᱮ ᱡᱟᱦᱟᱸᱭ ᱱᱟᱣᱟ ᱵᱚᱱ ᱦᱮᱡ ᱟᱠᱟᱱᱟ, ᱱᱚᱣᱟ ᱪᱮᱱᱮᱞ ᱵᱚᱱ ᱥᱟᱵᱥᱠᱨᱟᱭᱤᱵ ᱠᱟᱜ ᱢᱟ᱾ ᱟᱨ ᱱᱚᱣᱟ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚᱱ, ᱠᱚᱢᱮᱱᱴ ᱢᱟᱵᱚᱱ ᱟᱨ ᱵᱚᱱ ᱥᱮᱭᱟᱨ ᱠᱟᱜ ᱢᱟ᱾ ᱢᱟ ᱮᱱᱠᱷᱟᱱ ᱡᱚᱦᱟᱨ᱾